ᱠᱟᱱᱟ, ᱢᱮᱱᱠᱷᱟᱱ ᱚᱰᱚᱠᱚᱜ ᱯᱮ, ᱨᱟᱸᱜᱟᱜ ᱯᱮ, ᱪᱮᱸᱜᱷᱟᱜ ᱯᱮ, ᱟᱨ ᱵᱟᱝᱠᱷᱟᱱ ᱢᱤᱫ ᱫᱤᱱ ᱱᱚᱝᱠᱟ ᱚᱠᱛᱚ ᱦᱮᱡ ᱥᱮᱴᱮᱨᱚᱜᱼᱟ, ᱟᱯᱮ ᱪᱚᱴ ᱨᱮᱦᱚᱸ ᱱᱟᱦᱟᱪᱟᱨ ᱦᱩᱭᱩᱜᱼᱟ᱾ ᱥᱟᱱᱛᱟᱲ ᱫᱚ ᱛᱷᱟᱱᱟ ᱪᱮᱛᱟᱱ ᱨᱮ ᱛᱤᱥ ᱨᱮᱦᱚᱸ ᱵᱷᱩᱞ ᱫᱚ ᱵᱟᱠᱚ ᱠᱟᱹᱢᱤᱭᱟ᱾ ᱥᱟᱱᱛᱟᱲ ᱫᱚ ᱢᱚᱭᱩᱨᱵᱷᱚᱸᱡᱽ ᱫᱚ ᱟᱹᱰᱤ ᱱᱤᱨᱚᱲ ᱦᱚᱲ ᱠᱟᱱᱟ ᱠᱚ᱾ ᱟᱹᱞᱤᱧᱟᱜ ᱧᱩᱛᱩᱢ ᱫᱚ ᱯᱷᱟᱹᱜᱩᱨᱟᱢ ᱦᱟᱸᱥᱫᱟ, ᱟᱹᱛᱩ ᱵᱷᱤᱛᱟᱹᱨᱟᱢᱫᱟ᱾ ᱟᱨ ᱛᱮᱦᱮᱧ ᱵᱚᱱᱫ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱥᱳᱱᱟᱯᱩᱥ ᱟᱹᱛᱩ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱪᱮ ᱟᱵᱚᱭᱤᱡ ᱱᱟᱵᱟᱞᱤᱠᱟ ᱪᱮᱛᱟᱱ ᱨᱮ ᱡᱟᱦᱟᱸ ᱚᱛᱛᱟᱪᱟᱨ ᱠᱟᱹᱢᱤ ᱟᱠᱟᱫ ᱠᱚ ᱯᱟᱴᱷᱟᱱ ᱠᱚᱲᱟ ᱠᱚ, ᱚᱱᱟ ᱠᱷᱟᱹᱛᱤᱨ ᱜᱮ ᱛᱮᱦᱮᱧ ᱱᱚᱰᱮ ᱟᱱᱫᱳᱞᱚᱱ ᱟᱠᱟᱱᱟ᱾ ᱟᱨ ᱱᱚᱣᱟ ᱡᱟᱦᱟᱸ ᱛᱤᱱᱟᱹᱜ ᱠᱚ ᱡᱮᱞ ᱨᱮ ᱢᱮᱱᱟᱜ ᱠᱚᱣᱟ, ᱩᱱᱠᱩ ᱵᱟᱠᱚ ᱟᱲᱟᱜ ᱟᱠᱟᱫ ᱠᱚ ᱵᱷᱳᱨ ᱱᱚᱣᱟ ᱟᱱᱫᱳᱞᱚᱱ ᱡᱟᱹᱨᱤ ᱨᱮ ᱛᱟᱦᱮᱱᱟ᱾ ଦାବି ସରକାର ତମେ ମାନି ନିଅ। ଆମ ଦାବି, ନ୍ୟାଯ୍ୟ ଦାବି ସରକାର ତମେ ମାନି ନିଅ। ଯଦି ନ ମାନ ନିଆଁ ଜଳିବ। ଯଦି ନ ମାନ ନିଆଁ ଜଳିବ। ଆଦିବାସୀ ନିରୀହ 34 ଜଣଙ୍କୁ ବିନା ସର୍ତ୍ତରେ ରିହା କର। ଯେତେ ଶୀଘ୍ର ହେଉଛି ରିହା କର। ᱟᱹᱞᱤᱧᱟᱜ ᱩᱯᱨᱩᱢ ᱫᱚ ᱦᱩᱭᱩᱜ ᱠᱟᱱᱟ ᱦᱚᱨᱮ ᱠᱨᱤᱥᱱᱚ ᱢᱚᱱᱰᱚᱞ, ᱵᱚᱦᱚᱲᱫᱟ ᱵᱞᱚᱠ ᱵᱤᱡᱮᱰᱤ ᱯᱨᱮᱥᱤᱰᱮᱱᱴ᱾ ᱟᱨ ᱛᱮᱦᱮᱧ ᱱᱚᱣᱟ ᱟᱱᱫᱳᱞᱚᱱ ᱨᱮᱱᱟᱜ ᱠᱟᱨᱚᱱ ᱫᱚ ᱦᱩᱭᱩᱜ ᱠᱟᱱᱟ, ᱵᱟᱲᱟᱭ ᱟᱠᱟᱫ ᱠᱚ 12 ᱛᱟᱹᱨᱤᱠᱷ ᱦᱤᱞᱳᱜ ᱡᱟᱦᱟᱸ ᱱᱟᱦᱟᱪᱟᱨ ᱠᱟᱹᱢᱤ ᱜᱷᱚᱴᱚᱱᱟ ᱦᱩᱭᱱᱟ, ᱱᱚᱣᱟ ᱟᱵᱚ ᱵᱚᱴᱯᱚᱲᱥᱟ ᱯᱚᱧᱪᱟᱭᱮᱛ ᱨᱮ ᱢᱤᱫᱴᱤᱡ ᱵᱟᱞᱚᱠ ᱠᱩᱲᱤ ᱜᱤᱫᱽᱨᱟᱹ ᱡᱟᱦᱟᱸ ᱞᱮᱠᱟ ᱚᱥᱩᱵᱤᱫᱷᱟ ᱨᱮᱭᱟᱜ ᱥᱚᱢᱢᱩᱠᱷᱤᱱ ᱦᱩᱭᱱᱟ, ᱚᱱᱟ ᱞᱟᱹᱜᱤᱫ ᱠᱟᱛᱮ ᱡᱮᱛᱮ ᱵᱮᱲᱮ ᱴᱳᱴᱟᱞ ᱱᱚᱰᱮ ᱥᱟᱝᱵᱤᱫᱷᱟᱱᱤᱠ ᱯᱚᱫᱽᱫᱷᱚᱛᱤ ᱛᱮ ᱟᱹᱛᱩ ᱦᱚᱲ ᱠᱚ ᱦᱮᱡ ᱮᱱᱟ ᱮᱵᱚᱝ ᱠᱚ ᱰᱤᱢᱟᱱᱰ ᱠᱮᱜᱼᱟ᱾ ᱡᱮᱛᱮ ᱵᱮᱲᱮ ᱩᱱᱤ ᱪᱮᱛᱟᱱ ᱨᱮ ᱮᱠᱥᱚᱱ ᱤᱫᱤ ᱞᱟᱹᱜᱤᱫ ᱛᱮᱠᱚ ᱰᱤᱢᱟᱱᱰ ᱠᱮᱜᱼᱟ᱾ ᱱᱚᱰᱮ ᱱᱚᱣᱟ ᱡᱟᱭᱜᱟ ᱨᱮᱜᱮ ᱠᱚᱲᱟ ᱠᱩᱲᱤ ᱢᱮᱥᱟ ᱠᱟᱛᱮ ᱡᱟᱦᱟᱸ ᱮᱥᱮᱫ ᱦᱩᱭ ᱞᱮᱱ ᱛᱟᱦᱮᱸᱫ, ᱨᱳᱰ ᱡᱟᱢ ᱦᱩᱭ ᱞᱮᱱ ᱛᱟᱦᱮᱸᱫ, ᱚᱱᱟ ᱫᱚ ᱥᱟᱝᱵᱤᱫᱷᱟᱱᱤᱠ ᱯᱚᱫᱽᱫᱷᱚᱛᱤ ᱛᱮ ᱦᱩᱭ ᱞᱮᱱ ᱛᱟᱦᱮᱸᱫ᱾ ᱛᱚ ᱫᱩᱠ ᱨᱮᱱᱟᱜ ᱠᱟᱛᱷᱟ, ᱚᱱᱟ ᱨᱳᱰ ᱡᱟᱢ ᱵᱷᱤᱛᱤᱨ ᱨᱮ ᱯᱩᱞᱤᱥ ᱵᱟᱞᱟ ᱡᱟᱦᱟᱸ ᱞᱮᱠᱟ ᱵᱚᱨᱵᱚᱨ ᱠᱚ ᱟᱠᱨᱚᱢᱚᱱ ᱠᱮᱫ ᱠᱚᱣᱟ, ᱩᱱᱠᱩ ᱠᱚ ᱫᱟᱞ ᱦᱚᱪᱚᱭᱮᱱᱟ᱾ ᱛᱚ ᱚᱱᱟ ᱵᱷᱟᱨᱚᱛ ᱫᱤᱥᱚᱢ ᱛᱮᱦᱮᱧ ᱯᱷᱩᱨᱜᱟᱹᱞ ᱠᱟᱛᱮ, ᱡᱩᱫᱤ ᱯᱷᱩᱨᱜᱟᱹᱞ ᱫᱤᱥᱚᱢ ᱨᱮ ᱟᱹᱫᱤᱢ ᱫᱚᱠᱚ ᱦᱩᱭᱩᱜ ᱠᱟᱱᱟ ᱯᱨᱚᱛᱷᱚᱢ ᱱᱟᱜᱚᱨᱤᱠ ᱡᱟᱦᱟᱸ ᱪᱮ ᱵᱷᱟᱨᱚᱛ ᱫᱤᱥᱚᱢ ᱨᱤᱱ, ᱛᱟᱨᱯᱚᱨᱮ ᱦᱚᱸ ᱡᱩᱫᱤ ᱩᱱᱠᱩ ᱱᱚᱝᱠᱟ ᱫᱟᱞ ᱛᱚᱞ ᱠᱚ ᱡᱚᱢᱟ, ᱚᱱᱟ ᱵᱤᱨᱳᱫᱷ ᱛᱮ ᱡᱮᱛᱮ ᱵᱮᱲᱟ ᱵᱟᱨᱥᱤᱧ ᱵᱟᱨᱥᱤᱧ ᱦᱩᱭᱱᱟ, 16-17 ᱨᱟᱭᱨᱚᱝᱯᱩᱨ ᱨᱮ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱫᱷᱟᱨᱱᱟ ᱦᱩᱭ ᱞᱮᱱ ᱛᱟᱦᱮᱸᱫ᱾ ᱚᱱᱟ ᱯᱚᱨᱮ ᱟᱞᱮᱭᱟᱜ ᱰᱤᱢᱟᱱᱰ ᱛᱟᱦᱮᱸ ᱠᱟᱱᱟ, ᱱᱩᱠᱩ ᱡᱟᱦᱟᱸ 34 ᱡᱚᱱ ᱠᱩᱲᱤ, ᱚᱸᱰᱮ ᱠᱷᱚᱱ 27 ᱡᱚᱱ ᱠᱚᱲᱟ ᱢᱮᱱᱟᱜ ᱠᱚᱣᱟ, ᱥᱟᱛ ᱡᱚᱱ, ᱡᱟᱦᱟᱸᱭ ᱠᱷᱟᱹᱲ ᱟᱠᱟᱫ ᱠᱚᱣᱟ ᱯᱮ, ᱱᱩᱠᱩ ᱫᱚ ᱱᱤᱥᱥᱚᱨᱛᱚ ᱟᱲᱟᱜ ᱠᱚᱯᱮ᱾ ᱱᱩᱠᱩ ᱠᱮᱵᱚᱞ ᱱᱟᱣᱟ ᱦᱟᱱᱟ ᱠᱮᱥ ᱞᱟᱫᱮ ᱠᱟᱛᱮ ᱫᱚ ᱟᱞᱚᱯᱮ ᱫᱚᱦᱚ ᱠᱚᱣᱟ᱾ ᱚᱱᱟ ᱤᱫᱤ ᱠᱟᱛᱮ ᱟᱨ ᱡᱚᱛᱚ ᱠᱷᱚᱱ ᱫᱩᱠ ᱨᱮᱱᱟᱜ ᱠᱟᱛᱷᱟ, ᱡᱟᱦᱟᱸ ᱪᱮ ᱯᱮᱥᱟ ᱮᱠᱴ ᱠᱚ ᱢᱮᱱᱟᱜᱼᱟ, ᱟᱹᱫᱤᱵᱟᱹᱥᱤᱭᱟᱜ ᱡᱟᱦᱟᱸ ᱨᱟᱭᱨᱤᱛ ᱢᱮᱱᱟᱜᱼᱟ, ᱢᱟᱹᱡᱷᱤ ᱯᱟᱨᱜᱟᱱᱟ ᱪᱮᱛᱟᱱ ᱨᱮᱜᱮ ᱪᱟᱞᱟᱜᱼᱟ᱾ ᱛᱮᱦᱮᱧ ᱥᱳᱱᱟᱯᱩᱥ ᱟᱹᱛᱩ ᱨᱮᱱ ᱢᱟᱹᱡᱷᱤ ᱟᱨ ᱱᱟᱭᱠᱮ ᱩᱱᱠᱤᱱ ᱦᱚᱸ ᱵᱟᱨᱦᱮ ᱠᱚ ᱡᱤᱦᱚᱞ ᱟᱠᱟᱫ ᱠᱤᱱᱟ, ᱡᱟᱦᱟᱸ ᱪᱮ ᱥᱳᱱᱟᱯᱩᱥ ᱟᱹᱛᱩ ᱨᱮ ᱱᱤᱛᱚᱜ ᱵᱟᱦᱟ ᱵᱟᱯᱞᱟ ᱪᱮ ᱵᱷᱟᱸᱰᱟᱱ ᱠᱚ ᱪᱮᱫ ᱦᱚᱸ ᱥᱟᱢᱟᱡᱤᱠ ᱠᱟᱹᱢᱤ ᱵᱟᱭ ᱦᱩᱭ ᱫᱟᱲᱮᱭᱟᱜᱼᱟ᱾ ᱚᱱᱟ ᱪᱤᱠᱟᱹ ᱟᱞᱮᱭᱟᱜ ᱱᱚᱣᱟ ᱛᱮᱦᱮᱧ ᱵᱚᱱᱫᱷ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ 48 ᱜᱷᱚᱱᱴᱟ ᱡᱟᱦᱟᱸ ᱩᱱᱠᱩ ᱡᱟᱦᱟᱸ ᱠᱚ ᱠᱷᱟᱹᱲ ᱟᱠᱟᱫ ᱠᱚᱣᱟ, ᱯᱩᱞᱤᱥ ᱮ ᱮᱨᱮᱥᱴ ᱟᱠᱟᱫ ᱠᱚᱣᱟ, ᱩᱱᱠᱩ ᱫᱚ ᱱᱤᱥᱥᱚᱨᱛᱚ ᱟᱲᱟᱜ ᱠᱚᱢᱟ, ᱛᱚᱵᱮ ᱮᱱᱟᱝ ᱱᱚᱣᱟ ᱤᱭᱟᱹ ᱫᱚ ᱟᱱᱫᱳᱞᱚᱱ ᱫᱚ ᱵᱚᱱᱫᱚᱜᱼᱟ᱾ ᱥᱟᱱᱟᱢ ᱠᱚ ᱡᱚᱦᱟᱨ᱾ ᱟᱹᱞᱤᱧ ᱫᱚ ᱢᱤᱥᱴᱟᱨ ᱢᱟᱹᱡᱷᱤ ᱧᱩᱛᱩᱢ ᱛᱮ ᱜᱚᱴᱟ ᱵᱷᱚᱸᱡᱽ ᱨᱮᱠᱚ ᱵᱟᱲᱟᱭ ᱟᱠᱟᱫ ᱞᱤᱧᱟ, ᱢᱮᱱᱠᱷᱟᱱ ᱟᱯᱮ ᱡᱷᱚᱛᱚ ᱦᱚᱲ ᱯᱮ ᱵᱟᱲᱟᱭ ᱜᱮᱭᱟ ᱟᱵᱚ ᱥᱟᱶᱛᱟ ᱨᱤᱱᱤᱡ ᱢᱤᱫᱴᱤᱡ ᱠᱩᱲᱤ ᱜᱤᱫᱽᱨᱟᱹ ᱥᱟᱶ ᱚᱠᱟ ᱞᱮᱠᱟ ᱱᱟᱦᱟᱪᱟᱨ ᱦᱩᱭ ᱟᱠᱟᱱᱟ᱾ ᱱᱚᱣᱟ ᱵᱚᱦᱚᱞᱫᱟ ᱵᱞᱚᱠ ᱵᱤᱧᱡᱷᱩᱣᱟᱹ ᱟᱹᱛᱩ ᱨᱤᱱᱤᱡ ᱢᱤᱫᱴᱤᱡ ᱠᱩᱲᱤ ᱜᱤᱫᱽᱨᱟᱹ ᱥᱟᱶ ᱢᱤᱫᱴᱤᱡ ᱢᱩᱥᱞᱟᱹ ᱠᱚᱲᱟ ᱪᱮᱫ ᱞᱮᱠᱟᱭ ᱱᱟᱦᱟᱪᱟᱨ ᱟᱠᱟᱫᱼᱟ, ᱱᱚᱣᱟ ᱵᱤᱨᱩᱫᱷ ᱛᱮ ᱢᱤᱫᱴᱤᱡ ᱛᱷᱟᱱᱟ ᱨᱮ FIR ᱦᱚᱸ ᱦᱩᱭ ᱞᱮᱱᱟ᱾ ᱚᱱᱟ FIR Aadhaar ᱛᱮ ᱱᱤᱛ ᱫᱷᱟᱹᱵᱤᱡ ᱪᱮᱫ ᱦᱚᱸ ᱮᱠᱥᱚᱱ ᱵᱟᱭ ᱦᱟᱛᱟᱣ ᱟᱠᱟᱱᱟ᱾ ᱚᱱᱟ ᱠᱷᱟᱹᱛᱤᱨ ᱨᱟᱭᱨᱚᱝᱯᱩᱨ ᱥᱚᱵ ᱠᱚᱞᱮᱠᱴᱚᱨ ᱚᱯᱷᱤᱥ ᱢᱟᱲᱟᱝ ᱨᱮ ᱟᱵᱚ 48 ᱜᱷᱚᱱᱴᱟ ᱞᱮᱠᱟ ᱚᱸᱰᱮ ᱥᱟᱢᱞᱟᱭ ᱫᱩᱲᱩᱵ ᱨᱮᱵᱚᱱ ᱛᱟᱦᱮᱸ ᱞᱮᱱᱟ᱾ ᱚᱸᱰᱮ ᱥᱚᱨᱠᱟᱨ ᱟᱵᱚᱱᱟᱜ ᱠᱟᱛᱷᱟ ᱠᱚ ᱵᱟᱭ ᱢᱟᱱᱟᱣ ᱵᱟᱛᱟᱣ ᱞᱮᱜᱼᱟ᱾ ᱚᱱᱟ ᱯᱚᱨᱮᱛᱮ ᱟᱵᱚ ᱟᱨ ᱢᱤᱫ ᱫᱷᱟᱣ ᱛᱮ ᱱᱚᱜᱼᱚᱭ ᱱᱟᱦᱟᱜ 48 ᱜᱷᱚᱱᱴᱟ ᱟᱵᱚ ᱵᱟᱵᱚᱱ ᱜᱷᱟᱹᱴᱤ ᱵᱚᱱᱫ ᱵᱚᱱ ᱮᱞᱟᱱ ᱠᱟᱜᱼᱟ᱾ ᱛᱮᱦᱮᱧ ᱦᱩᱭᱩᱜ ᱠᱟᱱᱟ ᱮᱛᱚᱦᱚᱵ ᱫᱤᱱ, ᱥᱮᱛᱟᱜ 6 ᱵᱟᱡᱮ ᱠᱷᱚᱱ ᱟᱵᱚ ᱜᱚᱴᱟ ᱵᱟᱵᱚᱱ ᱜᱷᱟᱹᱴᱤ, ᱵᱤᱥᱩᱭ, ᱵᱤᱡᱟᱛᱚᱲᱟ, ᱵᱟᱝᱠᱤ, ᱨᱟᱭᱨᱚᱝᱯᱩᱨ, ᱱᱚᱝᱠᱟ ᱜᱚᱴᱟ ᱥᱟᱱᱟᱢ ᱫᱤᱥᱚᱢ ᱠᱚ ᱟᱵᱚ ᱨᱟᱡᱽ ᱨᱟᱥᱛᱟ ᱠᱚ ᱨᱩᱠ ᱦᱚᱪᱚ ᱟᱠᱟᱫᱼᱟ ᱵᱚᱱ᱾ ᱟᱨ ᱛᱮᱦᱮᱧ ᱡᱟᱦᱟᱸ ᱞᱮᱠᱟ ᱯᱮ ᱧᱮᱞᱮᱜᱼᱟ ᱱᱚᱰᱮᱱᱟᱜ ᱪᱤᱛᱟᱹᱨ, ᱡᱮ ᱟᱵᱚ ᱥᱟᱱᱟᱢ ᱥᱟᱱᱛᱟᱲ ᱦᱚᱲ ᱠᱚ ᱛᱮᱦᱮᱧ ᱠᱚ ᱢᱤᱫ ᱟᱠᱟᱱᱟ, ᱡᱩᱢᱤᱫ ᱠᱟᱱᱟ ᱠᱚ, ᱟᱵᱚᱭᱤᱡ ᱥᱟᱱᱟᱢ ᱟᱹᱫᱤᱵᱟᱹᱥᱤ ᱠᱚ ᱢᱤᱫᱴᱤᱡ ᱠᱩᱲᱤ ᱜᱤᱫᱽᱨᱟᱹ ᱱᱮᱭᱟᱭ ᱮᱢ ᱞᱟᱹᱜᱤᱫ ᱛᱮ ᱛᱮᱦᱮᱧ ᱡᱟᱦᱟᱸ ᱞᱮᱠᱟ ᱦᱚᱨ ᱛᱮᱠᱚ ᱚᱰᱚᱠ ᱠᱟᱱᱟ, ᱱᱚᱣᱟ ᱦᱩᱭᱩᱜ ᱠᱟᱱᱟ ᱟᱹᱫᱤᱵᱟᱹᱥᱤ ᱠᱚᱣᱟᱜ ᱨᱟᱸᱜᱟᱣ ᱟᱨ ᱱᱚᱣᱟ ᱦᱩᱭᱩᱜ ᱠᱟᱱᱟ ᱟᱹᱫᱤᱵᱟᱹᱥᱤ ᱠᱚᱣᱟᱜ ᱪᱮᱸᱜᱷᱟᱣ᱾ ᱢᱮᱱᱠᱷᱟᱱ ᱟᱵᱚ ᱥᱮᱫᱟᱭ ᱟᱵᱚᱨᱮᱱ ᱦᱟᱯᱲᱟᱢ ᱦᱩᱞᱜᱟᱹᱨᱤᱭᱟᱹ ᱠᱚ ᱡᱟᱦᱟᱸᱭ ᱠᱚ ᱛᱟᱦᱮᱸ ᱞᱮᱱᱟ, ᱥᱤᱫᱚ ᱠᱟᱹᱱᱦᱩ, ᱵᱤᱨᱥᱟᱹ, ᱵᱤᱨ ᱪᱟᱸᱫ ᱵᱷᱳᱭᱨᱚᱵ, ᱱᱩᱠᱩ ᱠᱚᱣᱟᱜ ᱢᱟᱭᱟᱢ ᱦᱚᱸ ᱱᱤᱛ ᱦᱚᱸ ᱟᱵᱚᱱᱟᱜ ᱦᱚᱲᱢᱚ ᱨᱮ ᱞᱤᱸᱜᱤᱱ ᱠᱟᱱ ᱜᱮᱭᱟ᱾ ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱚ ᱚᱠᱚᱭ ᱠᱷᱚᱱ ᱦᱚᱸ ᱵᱟᱵᱚᱱ ᱛᱟᱭᱚᱢ ᱜᱮᱭᱟ᱾ ᱟᱵᱚ ᱵᱷᱤᱛᱤᱨ ᱨᱮᱦᱚᱸ ᱟᱹᱰᱤ ᱜᱟᱱ ᱫᱟᱲᱮ ᱢᱮᱱᱟᱜᱼᱟ, ᱢᱮᱱᱠᱷᱟᱱ ᱱᱩᱠᱩ ᱫᱤᱠᱩ ᱪᱷᱟᱹᱛᱤᱠ ᱟᱨ ᱵᱟᱝ ᱥᱚᱨᱠᱟᱨ ᱯᱨᱚᱥᱟᱥᱚᱱ ᱠᱚ ᱟᱵᱚ ᱪᱮᱫ ᱞᱮᱠᱟ ᱠᱚ ᱵᱟᱠᱚ ᱵᱚᱛᱚᱨ ᱟᱵᱚᱱ ᱠᱟᱱᱟ, ᱵᱟᱠᱚ ᱠᱷᱟᱹᱛᱤᱨ ᱟᱵᱚᱱ ᱠᱟᱱᱟ, ᱱᱚᱣᱟ ᱵᱤᱨᱩᱫᱷ ᱛᱮ ᱛᱮᱦᱮᱧ ᱱᱚᱜᱼᱚᱭ ᱱᱚᱝᱠᱟ ᱢᱤᱫᱴᱤᱡ ᱞᱟᱹᱲᱦᱟᱹᱭ ᱮᱛᱚᱦᱚᱵ ᱟᱠᱟᱱᱟ᱾ ᱢᱮᱱᱠᱷᱟᱱ ᱟᱯᱮ ᱥᱟᱱᱟᱢ ᱠᱚᱧ ᱱᱮᱦᱚᱨ ᱯᱮᱭᱟ ᱡᱮ ᱛᱮᱦᱮᱧ ᱡᱩᱫᱤ ᱵᱚᱦᱚᱞᱫᱟ ᱵᱤᱧᱡᱷᱩᱣᱟᱹ ᱟᱹᱛᱩ ᱨᱤᱱᱤᱡ ᱢᱤᱫᱴᱤᱡ ᱠᱩᱲᱤ ᱜᱤᱫᱽᱨᱟᱹ ᱥᱟᱶ ᱱᱟᱦᱟᱪᱟᱨ ᱦᱩᱭ ᱟᱠᱟᱱᱟ, ᱫᱷᱤᱱᱟᱹᱝ ᱛᱮ ᱟᱯᱮ ᱟᱹᱛᱩ ᱫᱤᱥᱚᱢ ᱨᱤᱱᱤᱡ, ᱟᱯᱮ ᱚᱲᱟᱜ ᱨᱤᱱᱤᱡ ᱠᱩᱲᱤ ᱜᱤᱫᱽᱨᱟᱹ ᱥᱟᱶ ᱦᱚᱸ ᱱᱟᱦᱟᱪᱟᱨ ᱦᱩᱭ ᱨᱮᱱᱟᱜ ᱥᱚᱢᱵᱷᱟᱵᱚᱱᱟ ᱢᱮᱱᱟᱜᱼᱟ᱾ ᱚᱱᱟ ᱠᱷᱟᱹᱛᱤᱨ ᱢᱟ ᱮᱱᱠᱷᱟᱱ ᱱᱤᱛ ᱚᱠᱛᱚ ᱦᱮᱡ ᱥᱮᱴᱮᱨ ᱟᱠᱟᱱᱟ, ᱨᱟᱸᱜᱟᱜ ᱯᱮ, ᱪᱮᱸᱜᱷᱟᱜ ᱯᱮ, ᱟᱞᱚᱯᱮ ᱵᱷᱟᱹᱵᱤᱛᱟ ᱡᱮ ᱱᱚᱣᱟ ᱫᱚ ᱵᱚᱦᱚᱞᱫᱟ ᱫᱤᱥᱚᱢ ᱨᱮ ᱦᱩᱭ ᱟᱠᱟᱱᱟ, ᱟᱯᱮ ᱫᱤᱥᱚᱢ ᱨᱮ ᱵᱟᱝ ᱦᱩᱭ ᱟᱠᱟᱱ ᱛᱮ ᱟᱯᱮ ᱵᱟᱯᱮ ᱩᱰᱩᱠ ᱠᱟᱱᱟ᱾ ᱢᱮᱱᱠᱷᱟᱱ ᱩᱰᱩᱠᱚᱜ ᱯᱮ, ᱨᱟᱸᱜᱟᱜ ᱯᱮ, ᱪᱮᱸᱜᱷᱟᱜ ᱯᱮ, ᱟᱨ ᱵᱟᱝᱠᱷᱟᱱ ᱢᱤᱫ ᱫᱤᱱ ᱱᱚᱝᱠᱟ ᱚᱠᱛᱚ ᱦᱮᱡ ᱥᱮᱴᱮᱨᱚᱜᱼᱟ, ᱟᱯᱮ ᱪᱚᱴ ᱨᱮᱦᱚᱸ ᱱᱟᱦᱟᱪᱟᱨ ᱦᱩᱭᱩᱜᱼᱟ, ᱩᱱ ᱡᱚᱠᱷᱟᱜ ᱱᱩᱠᱩ ᱦᱚᱲ ᱠᱚ ᱵᱟᱠᱚ ᱜᱚᱲᱚ ᱟᱯᱮᱭᱟ᱾ ᱟᱵᱚ ᱵᱷᱤᱛᱤᱨ ᱨᱮ ᱜᱚᱲᱚ ᱜᱚᱯᱚᱲᱚ ᱛᱟᱦᱮᱸ ᱦᱚᱪᱚᱱᱚᱜ, ᱢᱤᱫᱚᱜ ᱢᱟᱵᱚᱱ, ᱡᱩᱢᱤᱫᱚᱜ ᱢᱟᱵᱚᱱ, ᱟᱨ ᱟᱵᱚᱱᱟᱜ ᱦᱚᱠ ᱠᱷᱟᱹᱛᱤᱨ, ᱟᱵᱚᱱᱟᱜ ᱟᱹᱭᱫᱟᱹᱨᱤ ᱠᱷᱟᱹᱛᱤᱨ, ᱟᱵᱚᱱᱟᱜ ᱱᱮᱭᱟᱭ ᱠᱷᱟᱹᱛᱤᱨ ᱱᱚᱝᱠᱟ ᱜᱮᱵᱚᱱ ᱞᱟᱹᱲᱦᱟᱹᱭ ᱢᱟ᱾ ᱢᱟ ᱮᱱᱠᱷᱟᱱ ᱡᱚᱦᱟᱨ ᱜᱮ᱾ ᱡᱚᱦᱟᱨ, ᱡᱚᱦᱟᱨ᱾ ᱩᱭᱦᱟᱹᱨᱚᱜ ᱢᱟ ᱫᱤᱱ ᱩᱨᱩᱢ ᱢᱮᱛᱟᱢ ᱫᱟᱲᱮ᱾ ᱦᱤᱡᱩᱜ ᱠᱟᱱ ᱫᱤᱱ ᱨᱮ ᱫᱟᱹᱵᱤ ᱵᱟᱝ ᱯᱩᱨᱩᱱᱚᱜᱼᱟ, ᱟᱯᱮ ᱪᱮᱫ ᱯᱮ ᱪᱤᱠᱟᱹᱭᱟ ᱫᱚᱥᱟᱨ ᱠᱟᱹᱢᱤ ᱨᱮ? ᱦᱤᱡᱩᱜ ᱠᱟᱱ ᱫᱤᱱ ᱨᱮ ᱡᱩᱫᱤ ᱟᱵᱚᱱᱟᱜ ᱫᱟᱹᱵᱤ ᱠᱚ ᱥᱚᱨᱠᱟᱨ ᱯᱨᱚᱥᱟᱥᱚᱱ ᱠᱚ ᱡᱩᱫᱤ ᱵᱟᱠᱚ ᱢᱟᱱᱟᱣ ᱵᱟᱛᱟᱣᱮᱜᱼᱟ, ᱱᱚᱣᱟ 48 ᱜᱷᱚᱱᱴᱟ ᱵᱚᱱᱫ ᱯᱚᱨᱮ ᱦᱚᱸ, ᱛᱚᱵᱮ ᱠᱷᱟᱱ ᱱᱚᱣᱟ ᱢᱟ ᱟᱵᱚ ᱨᱟᱡᱽ ᱨᱟᱥᱛᱟ ᱨᱮ ᱥᱮᱸᱜᱮᱞ ᱵᱚᱱ ᱡᱩᱞᱮᱜᱼᱟ, ᱚᱱᱟ ᱢᱤᱫ ᱚᱠᱛᱚ ᱦᱮᱡ ᱥᱮᱴᱮᱨᱚᱜᱼᱟ, ᱚᱱᱟ ᱥᱚᱨᱠᱟᱨᱤ ᱚᱯᱷᱤᱥ ᱠᱚᱨᱮ ᱥᱮᱸᱜᱮᱞ ᱵᱚᱱ ᱡᱩᱞᱟ᱾ ᱱᱚᱣᱟ ᱫᱚ ᱵᱟᱝ, ᱩᱱᱤ ᱫᱩᱥᱤᱠᱟᱹᱨᱤ ᱩᱱᱤ ᱫᱚᱱᱰᱚ ᱧᱟᱢ ᱫᱚᱨᱠᱟᱨ᱾ ᱟᱨ ᱟᱞᱮ ᱡᱟᱦᱟᱸ ᱟᱞᱮ ᱱᱤᱡᱮᱨ ᱦᱚᱲ ᱟᱹᱫᱤᱵᱟᱹᱥᱤ ᱨᱮᱱ ᱡᱟᱦᱟᱸ ᱩᱱᱠᱩ ᱡᱮᱞ ᱠᱚ ᱠᱷᱟᱹᱲ ᱟᱠᱟᱫ ᱠᱚᱣᱟ ᱠᱚ, ᱵᱟᱝ ᱫᱳᱥᱤ ᱠᱟᱛᱮᱫ ᱩᱱᱠᱩ ᱚᱰᱚᱠᱚᱜ ᱫᱚᱨᱠᱟᱨ᱾ ᱟᱨ ᱩᱱᱤ ᱡᱟᱦᱟᱸᱭ ᱫᱳᱥᱤ ᱠᱚᱲᱟ ᱯᱟᱴᱷᱟᱱ, ᱩᱱᱤ ᱫᱳᱥᱤ ᱧᱟᱢ ᱫᱚᱨᱠᱟᱨ᱾ ᱢᱮᱱᱠᱷᱟᱱ ᱜᱚᱢᱠᱮ, ᱯᱩᱞᱤᱥ ᱢᱟᱭ ᱢᱮᱱᱮᱫᱼᱟ ᱩᱱᱠᱩ ᱫᱚ ᱟᱠᱨᱚᱢᱚᱬᱠᱟᱨᱤ ᱠᱟᱱᱟ ᱠᱚ, ᱩᱱᱠᱩ ᱫᱚ ᱯᱩᱞᱤᱥ ᱵᱟᱝ ᱜᱮ, ᱯᱩᱞᱤᱥ ᱫᱚ ᱩᱱᱠᱩ ᱫᱚ ᱟᱠᱚ ᱫᱚ ᱢᱤᱪᱷᱚ᱾ ᱡᱚᱛᱚ ᱡᱮᱞ ᱨᱮᱠᱚ ᱠᱷᱟᱹᱲ ᱟᱠᱟᱫ ᱠᱚᱣᱟ᱾ ᱯᱩᱞᱤᱥ ᱩᱱᱠᱩ ᱫᱚ ᱟᱠᱚ ᱢᱤᱪᱷᱚ, ᱟᱠᱚ ᱫᱚ ᱢᱤᱪᱷᱚ ᱠᱟᱛᱷᱟ ᱢᱮᱱ ᱠᱟᱛᱮ ᱟᱠᱚ ᱩᱞᱴᱟᱹ ᱠᱮᱥ ᱚᱞ ᱛᱚᱞ ᱠᱟᱛᱮ ᱟᱠᱚ ᱦᱟᱱᱛᱮ ᱠᱚ ᱵᱷᱮᱡᱟ ᱟᱠᱟᱫ, ᱠᱤᱱᱛᱩ ᱯᱩᱞᱤᱥᱟᱜ ᱫᱚ ᱟᱠᱚᱣᱟᱜ ᱵᱷᱩᱞ ᱠᱟᱱᱟ᱾ ᱥᱟᱱᱛᱟᱲ ᱫᱚ ᱛᱷᱟᱱᱟ ᱪᱮᱛᱟᱱ ᱨᱮ ᱛᱤᱥ ᱨᱮᱦᱚᱸ ᱵᱷᱩᱞ ᱫᱚ ᱵᱟᱠᱚ ᱠᱟᱹᱢᱤᱭᱟ᱾ ᱥᱟᱱᱛᱟᱲ ᱫᱚ ᱢᱚᱭᱩᱨᱵᱷᱚᱸᱡᱽ ᱫᱚ ᱟᱹᱰᱤ ᱱᱤᱨᱚᱲ ᱦᱚᱲ ᱠᱟᱱᱟ ᱠᱚ᱾ ᱡᱟᱦᱟᱸ ᱠᱚ ᱠᱟᱹᱢᱤᱭᱟ ᱵᱮᱥ ᱠᱚ ᱠᱟᱹᱢᱤᱭᱟ, ᱠᱩᱞᱤ ᱠᱟᱛᱮ ᱠᱚ ᱠᱟᱹᱢᱤᱭᱟ᱾ ᱟᱫᱚ ᱯᱩᱞᱤᱥ ᱟᱠᱚ ᱩᱞᱴᱟᱹ ᱠᱮᱥ ᱟᱠᱚ ᱛᱚᱞ ᱠᱟᱛᱮ ᱠᱚ ᱦᱟᱱᱛᱮ ᱠᱚ ᱵᱷᱮᱡᱟ ᱟᱠᱟᱫ᱾ ᱮᱱᱠᱷᱟᱱ ᱟᱹᱵᱤᱱᱟᱜ ᱢᱮᱱ ᱫᱚ ᱯᱨᱚᱥᱟᱥᱚᱱ ᱛᱮᱦᱮᱧ ᱟᱹᱫᱤᱵᱟᱹᱥᱤ ᱡᱚᱵᱚᱨᱡᱚᱥᱛᱤ ᱡᱮᱞ ᱨᱮ ᱠᱷᱟᱹᱲᱮᱫ ᱠᱚᱣᱟᱭ? ᱵᱟᱝ ᱜᱮ, ᱱᱩᱠᱩ ᱫᱚ ᱛᱷᱟᱱᱟ ᱟᱠᱚ ᱩᱞᱴᱟᱹ ᱟᱵᱚ ᱟᱹᱫᱤᱵᱟᱹᱥᱤ ᱵᱟᱲᱟ ᱠᱚ ᱠᱷᱟᱹᱲ ᱟᱠᱟᱫ ᱠᱚᱣᱟ ᱠᱚ, ᱟᱨ ᱛᱷᱟᱱᱟ ᱫᱚ ᱟᱠᱚ ᱩᱞᱴᱟᱹ ᱫᱟᱞ ᱠᱚ ᱮᱦᱚᱵ ᱞᱮᱫᱟ ᱠᱚ, ᱚᱱᱟ ᱠᱷᱟᱹᱛᱤᱨ ᱱᱩᱠᱩ ᱠᱚ ᱫᱟᱞ ᱨᱩᱣᱟᱹᱲ ᱟᱠᱟᱫ ᱠᱚᱣᱟ ᱯᱩᱞᱤᱥ᱾ ᱟᱪᱪᱷᱟ, ᱱᱤᱛ ᱫᱷᱟᱹᱨᱤᱡ ᱩᱱᱠᱩ ᱢᱟ ᱡᱮᱞ ᱨᱮ ᱦᱮᱱᱟᱜ ᱠᱚᱣᱟ, ᱢᱮᱱᱠᱷᱟᱱ ᱯᱨᱚᱥᱟᱥᱚᱱ ᱯᱟᱦᱴᱟ ᱠᱷᱚᱱ ᱩᱱᱠᱩ ᱟᱲᱟᱜ ᱤᱫᱤ ᱠᱟᱛᱮ ᱠᱷᱚᱵᱚᱨ ᱵᱟᱹᱱᱩᱜᱼᱟ, ᱪᱮᱫ ᱵᱤᱱ ᱢᱮᱱᱟ? ᱮᱱᱠᱷᱟᱱ ᱱᱚᱣᱟ ᱡᱟᱹᱨᱤ ᱛᱟᱦᱮᱱᱟ ᱱᱚᱝᱠᱟ ᱜᱮ, ᱢᱚᱭᱩᱨᱵᱷᱚᱸᱡᱽ ᱵᱚᱱᱫ ᱛᱟᱦᱮᱱᱟ, ᱟᱨᱦᱚᱸ ᱛᱤᱱᱟᱹᱜ ᱫᱤᱱ ᱵᱟᱭ ᱚᱰᱚᱠᱚᱜᱼᱟ, ᱵᱚᱱᱫ ᱞᱮ ᱫᱚᱦᱚᱭ ᱜᱮᱭᱟ᱾